ᱢᱚᱱᱛᱨᱤ ᱠᱷᱩᱫᱤᱨᱟᱢ ᱴᱩᱰᱩᱣᱟᱜ ᱦᱳᱣᱟᱴᱥᱮᱯ ᱦᱮᱠ᱾ ᱦᱳᱣᱟᱴᱥᱮᱯ ᱦᱮᱠ ᱮᱱ ᱛᱟᱭᱚᱢ ᱦᱚᱲ ᱴᱷᱮᱱ ᱯᱚᱭᱥᱟ ᱠᱷᱚᱭ ᱮᱫᱟᱭ ᱦᱮᱠᱟᱨ᱾ ᱞᱮᱠᱟᱛᱮ ᱦᱮᱠ ᱮᱱ ᱛᱟᱭᱟ ᱢᱚᱱᱛᱨᱤᱭᱟᱜ ᱦᱳᱣᱟᱴᱥᱮᱯ᱾ ᱟᱵᱚ ᱟᱹᱰᱤ ᱫᱷᱟᱣ ᱵᱚᱱ ᱟᱸᱡᱚᱢ ᱠᱟᱫᱟ ᱡᱮ ᱟᱹᱰᱤ ᱜᱟᱱ ᱦᱮᱠᱟᱨ ᱦᱚᱲᱟᱜ ᱢᱳᱵᱟᱭᱤᱞ, ᱯᱷᱮᱥᱵᱩᱠ ᱥᱟᱶ ᱥᱟᱶᱛᱮ ᱟᱹᱰᱤ ᱜᱟᱱ ᱥᱳᱥᱟᱞ ᱮᱠᱟᱣᱩᱱᱴ ᱦᱮᱠ ᱨᱮᱭᱟᱜ ᱠᱚ ᱠᱩᱨᱩᱢᱩᱴᱩᱭ ᱛᱟᱦᱮᱱᱟ᱾ ᱟᱨ ᱴᱷᱤᱠ ᱱᱤᱭᱟᱹ ᱫᱷᱟᱣ ᱵᱟᱝᱜᱟᱞ ᱯᱚᱱᱚᱛ ᱨᱤᱱᱤᱡ ᱢᱚᱱᱛᱨᱤ ᱠᱷᱩᱫᱤᱨᱟᱢ ᱴᱩᱰᱩᱣᱟᱜ ᱦᱳᱣᱟᱴᱥᱮᱯ ᱮᱠᱟᱣᱩᱱᱴ ᱦᱮᱠ ᱠᱟᱱ ᱛᱟᱭᱟ᱾ ᱦᱳᱣᱟᱴᱥᱮᱯ ᱮᱠᱟᱣᱩᱱᱴ ᱦᱮᱠ ᱮᱱ ᱛᱟᱭᱚᱢ ᱚᱱᱟ ᱱᱚᱢᱵᱚᱨ ᱦᱚᱛᱮᱡ ᱛᱮ ᱟᱹᱰᱤ ᱜᱟᱱ ᱦᱚᱲ ᱠᱚ ᱢᱮᱥᱮᱡᱽ ᱠᱟᱜ ᱠᱚᱣᱟᱭ ᱦᱮᱠᱟᱨ᱾ ᱚᱱᱟ ᱢᱮᱥᱮᱡᱽ ᱨᱮ ᱡᱟᱦᱟᱸᱭ ᱴᱷᱮᱱ 45,000, ᱡᱟᱦᱟᱸᱭ ᱴᱷᱮᱱ 60,000, ᱥᱟᱶ ᱥᱟᱶᱛᱮ ᱟᱹᱰᱤ ᱜᱟᱱ ᱦᱚᱲ ᱴᱷᱮᱱ 1 ᱞᱟᱠᱷ ᱴᱟᱠᱟ ᱦᱟᱹᱵᱤᱡ ᱠᱷᱚᱠᱚᱭ ᱨᱮᱭᱟᱜ ᱢᱮᱥᱮᱡᱽ ᱱᱤᱛ ᱵᱷᱟᱭᱨᱟᱞᱚᱜ ᱠᱟᱱᱟ᱾ ᱟᱯᱮ ᱯᱮ ᱧᱮᱞ ᱫᱟᱲᱮᱭᱟᱜ ᱠᱟᱱᱟ, ᱦᱮᱠᱟᱨ ᱚᱞ ᱟᱠᱟᱫᱟᱭ, "ᱤᱧ 45,000 ᱴᱟᱠᱟ ᱤᱢᱟᱹᱧ ᱢᱮᱥᱮ᱾" ᱟᱨ ᱱᱚᱣᱟ ᱡᱟᱦᱟᱸ ᱢᱮᱥᱮᱡᱽ ᱟᱯᱮ ᱯᱮ ᱧᱮᱞ ᱫᱟᱲᱮᱭᱟᱜ ᱠᱟᱱᱟ, ᱱᱚᱣᱟ ᱢᱮᱥᱮᱡᱽ ᱫᱚ ᱵᱤᱡᱮᱯᱤ ᱟᱹᱜᱩᱣᱟᱹᱱ ᱚᱱᱩᱯᱚᱢ ᱜᱷᱳᱥ ᱮ ᱠᱚᱨᱟᱣ ᱠᱟᱫᱮᱭᱟᱭ᱾ ᱚᱱᱩᱯᱚᱢ ᱜᱷᱳᱥ ᱱᱚᱣᱟ ᱢᱮᱥᱮᱡᱽ ᱧᱮᱞ ᱛᱟᱭᱚᱢ ᱩᱱᱤ ᱵᱷᱟᱹᱲᱩᱢ ᱵᱷᱟᱜ ᱮᱱᱟᱭ᱾ ᱯᱩᱭᱞᱩ ᱚᱱᱟ ᱢᱮᱥᱮᱡᱽ ᱧᱮᱞ ᱯᱮ᱾ ᱯᱩᱭᱞᱩ ᱫᱚ ᱦᱮᱠᱟᱨ ᱚᱞ ᱟᱠᱟᱫᱟᱭ, "ᱦᱮᱞᱳ, ᱮᱠ ᱪᱷᱳᱴᱤ ᱥᱤ ᱦᱮᱞᱯ ᱪᱟᱦᱤᱭᱮ ᱛᱷᱟ᱾" ᱤᱱᱟᱹ ᱛᱟᱭᱚᱢ ᱟᱨ ᱢᱤᱫ ᱯᱟᱦᱴᱟ ᱠᱷᱚᱱᱟᱜ ᱚᱞ ᱟᱠᱟᱱᱟ, "ᱵᱳᱞᱤᱭᱮ᱾" ᱟᱨ ᱤᱱᱟᱹ ᱛᱟᱭᱚᱢ ᱦᱮᱠᱟᱨ ᱯᱟᱦᱴᱟ ᱠᱷᱚᱱᱟᱜ ᱚᱞ ᱟᱠᱟᱱᱟ, "ᱯᱟᱭᱥᱟ ᱦᱳᱜᱟ ᱚᱱᱞᱟᱭᱤᱱ 45,000 ᱟᱵᱷᱤ᱾" ᱤᱱᱟᱹ ᱛᱟᱭᱚᱢ ᱟᱨ ᱢᱤᱫ ᱯᱟᱦᱴᱟ ᱨᱮ ᱚᱞ ᱟᱠᱟᱱᱟ, "ᱯᱷᱳᱱ ᱯᱮ ᱱᱚᱢᱵᱚᱨ ᱫᱤᱡᱤᱭᱮ᱾" ᱟᱨ ᱤᱱᱟᱹ ᱛᱟᱭᱚᱢ ᱦᱮᱠᱟᱨ ᱯᱟᱦᱴᱟ ᱠᱷᱚᱱᱟᱜ 9279362703 ᱱᱚᱢᱵᱚᱨ ᱮᱢ ᱮᱱᱟᱭ᱾ ᱟᱨ ᱚᱱᱟ ᱞᱟᱛᱟᱨ ᱨᱮ ᱚᱞ ᱠᱮᱫᱟᱭ ᱚᱵᱷᱤᱥᱮᱠ ᱠᱩᱢᱟᱨ᱾ ᱱᱚᱣᱟ ᱡᱟᱦᱟᱸ ᱦᱮᱠᱟᱨ ᱯᱟᱦᱴᱟ ᱠᱷᱚᱱᱟᱜ ᱢᱮᱥᱮᱡᱽ ᱛᱟᱭᱚᱢ ᱚᱱᱩᱯᱚᱢ ᱜᱷᱳᱥ ᱫᱚ ᱠᱷᱩᱫᱤᱨᱟᱢ ᱴᱩᱰᱩᱭ ᱯᱷᱳᱱ ᱟᱫᱮᱭᱟᱭ᱾ ᱯᱷᱳᱱ ᱠᱟᱛᱮ ᱠᱩᱞᱤ ᱠᱮᱫᱮᱭᱟᱭ, "ᱫᱟᱫᱟ, ᱟᱢ ᱫᱚ ᱪᱮᱫ ᱢᱮᱥᱮᱡᱽ ᱮᱢ ᱵᱷᱮᱡᱟᱣ ᱠᱟᱫᱤᱧᱟ?" ᱢᱮᱱᱠᱷᱟᱱ ᱠᱷᱩᱫᱤᱨᱟᱢ ᱴᱩᱰᱩ ᱯᱟᱦᱴᱟ ᱠᱷᱚᱱᱟᱜ ᱞᱟᱹᱭ ᱟᱠᱟᱱᱟ, "ᱵᱟᱝ ᱪᱚ, ᱤᱧ ᱫᱚ ᱡᱟᱦᱟᱱᱟᱜ ᱢᱮᱥᱮᱡᱽ ᱫᱚ ᱵᱟᱹᱧ ᱵᱷᱮᱡᱟᱣ ᱟᱠᱟᱫ ᱢᱮᱭᱟ᱾" ᱧᱮᱞ ᱠᱮᱫᱟ ᱯᱮ, ᱢᱤᱫ ᱛᱟᱭᱚᱢ ᱢᱤᱫ ᱦᱮᱠᱟᱨ ᱯᱟᱦᱴᱟ ᱠᱷᱚᱱᱟᱜ ᱟᱹᱰᱤ ᱦᱚᱲ ᱴᱷᱮᱱ ᱜᱮ ᱱᱚᱝᱠᱟ ᱢᱮᱥᱮᱡᱽ ᱟᱠᱟᱫᱟᱭ᱾ ᱟᱨ ᱱᱚᱣᱟ ᱢᱮᱥᱮᱡᱽ ᱛᱟᱭᱚᱢ ᱜᱮ ᱢᱚᱱᱛᱨᱤ ᱠᱷᱩᱫᱤᱨᱟᱢ ᱴᱩᱰᱩ ᱪᱮᱫ ᱮ ᱞᱟᱹᱭ ᱠᱮᱫᱟᱭ, ᱟᱸᱡᱚᱢ ᱯᱮ᱾ ᱡᱚᱦᱟᱨ ᱜᱮ, ᱥᱟᱱᱟᱢ ᱤᱧᱨᱮᱱ ᱥᱩᱵᱳᱫᱤᱭᱟᱹ ᱵᱚᱭᱦᱟ ᱢᱤᱥᱨᱟ ᱠᱚᱜᱮᱧ ᱵᱟᱲᱟᱭ ᱦᱚᱪᱚᱭᱮᱫ ᱯᱮᱭᱟ ᱡᱮ ᱛᱮᱦᱮᱧ 5:30ᱴᱟ ᱱᱟᱜᱟᱫ ᱤᱧᱟᱹᱜ ᱯᱷᱳᱱ, ᱡᱟᱦᱟᱸ ᱫᱚ 94747788 ᱱᱚᱢᱵᱚᱨ, ᱱᱚᱣᱟ ᱦᱮᱠ ᱦᱩᱭ ᱠᱟᱱᱟ᱾ ᱮᱵᱚᱝ ᱦᱮᱠ ᱠᱟᱛᱮ ᱥᱟᱱᱟᱢ ᱯᱚᱥᱪᱤᱢ ᱵᱟᱝᱞᱟ ᱛᱚᱛᱷᱟ ᱵᱷᱟᱨᱚᱛ ᱵᱚᱨᱥᱚ ᱨᱮᱱ ᱤᱧ ᱥᱟᱶᱛᱮ ᱡᱟᱦᱟᱸᱭ ᱠᱚᱣᱟᱜ ᱯᱷᱳᱱ ᱱᱟᱢᱵᱟᱨ ᱢᱮᱱᱟᱜᱼᱟ, ᱩᱱᱠᱩ ᱠᱚ ᱯᱷᱳᱱ ᱛᱟᱞᱟᱛᱮ ᱯᱚᱭᱥᱟ ᱠᱚ ᱠᱷᱚᱡᱮᱫ ᱠᱚᱣᱟ᱾ ᱚᱱᱟ ᱦᱚᱛᱮᱡ ᱛᱮ ᱤᱧᱟᱹᱜ ᱢᱮᱢᱮᱱ ᱫᱚ ᱡᱮ ᱚᱠᱚᱭ ᱦᱚᱸ ᱱᱚᱣᱟ ᱯᱷᱳᱱ ᱛᱟᱞᱟᱛᱮ ᱯᱚᱭᱥᱟ ᱟᱞᱚ ᱯᱮ ᱰᱷᱟᱞᱟᱣ ᱛᱟᱵᱚᱱᱟ, ᱵᱟᱠᱷᱟᱱ ᱫᱚ ᱚᱱᱟ ᱫᱚ ᱦᱮᱠᱟᱨ ᱴᱷᱮᱱ ᱪᱟᱞᱟᱜᱼᱟ᱾ ᱢᱟ ᱮᱱᱠᱷᱟᱱ ᱱᱚᱣᱟ ᱥᱟᱵᱫᱷᱟᱱ ᱥᱮ ᱥᱚᱛᱚᱨᱠᱚ ᱥᱟᱱᱟᱢ ᱠᱚ ᱱᱚᱣᱟ ᱠᱚ ᱠᱟᱛᱷᱟ ᱵᱚ ᱪᱷᱩᱲᱭᱟᱹᱣ ᱟᱠᱚᱣᱟ ᱟᱵᱚ ᱱᱚᱣᱟ ᱯᱚᱥᱪᱤᱢ ᱵᱟᱝᱞᱟ ᱫᱤᱥᱚᱢ ᱨᱮ᱾ ᱡᱚᱦᱟᱨ᱾ ᱟᱸᱡᱚᱢ ᱠᱮᱫᱟ ᱯᱮ ᱠᱷᱩᱫᱤᱨᱟᱢ ᱴᱩᱰᱩ ᱡᱟᱦᱟᱸ ᱞᱮᱠᱟ ᱞᱟᱹᱭ ᱠᱮᱫᱟᱭ, 9474778898 ᱟᱡᱟᱜ ᱱᱚᱢᱵᱚᱨ ᱠᱟᱱ ᱛᱟᱭᱟ᱾ ᱢᱮᱱᱠᱷᱟᱱ ᱱᱚᱣᱟ ᱱᱚᱢᱵᱚᱨ ᱨᱮᱭᱟᱜ ᱡᱟᱦᱟᱸ ᱦᱳᱣᱟᱴᱥᱮᱯ ᱮᱠᱟᱣᱩᱱᱴ ᱢᱮᱱᱟᱜ ᱟᱠᱟᱫᱼᱟ, ᱚᱱᱟ ᱫᱚ ᱦᱮᱠ ᱠᱟᱱ ᱛᱟᱭᱟ᱾ ᱟᱨ ᱱᱚᱣᱟ ᱦᱳᱣᱟᱴᱥᱮᱯ ᱮᱠᱟᱣᱩᱱᱴ ᱦᱚᱛᱮᱡ ᱛᱮ ᱟᱹᱰᱤ ᱜᱟᱱ ᱦᱚᱲ ᱢᱮᱥᱮᱡᱽ ᱟᱠᱚ ᱠᱟᱱᱟᱭ ᱦᱮᱠᱟᱨ᱾ ᱟᱨ ᱱᱚᱣᱟ ᱢᱮᱥᱮᱡᱽ ᱦᱚᱛᱮᱡ ᱛᱮ ᱡᱟᱦᱟᱸᱭ ᱴᱷᱮᱱ ᱠᱷᱚᱱ 45,000, ᱡᱟᱦᱟᱸᱭ ᱴᱷᱮᱱ ᱠᱷᱚᱱ 60,000, ᱟᱨ ᱡᱟᱦᱟᱸᱭ ᱵᱟᱝ ᱡᱟᱦᱟᱸᱭ ᱴᱷᱮᱱ ᱠᱷᱚᱱ 1 ᱞᱟᱠᱷ ᱴᱟᱠᱟ ᱠᱷᱚᱠᱚᱭ ᱠᱟᱱᱟᱭ᱾ ᱱᱚᱣᱟ ᱡᱟᱦᱟᱸ ᱢᱚᱱᱛᱨᱤ ᱠᱷᱩᱫᱤᱨᱟᱢ ᱴᱩᱰᱩᱣᱟᱜ ᱦᱳᱣᱟᱴᱥᱮᱯ ᱮᱠᱟᱣᱩᱱᱴ ᱦᱮᱠ ᱠᱟᱱ ᱛᱟᱭᱟ, ᱱᱚᱣᱟ ᱦᱮᱠ ᱮᱠᱟᱣᱩᱱᱴ ᱠᱷᱟᱹᱛᱤᱨ ᱛᱮ ᱟᱹᱰᱤ ᱜᱟᱱ ᱦᱚᱲ ᱱᱤᱛ ᱮᱴᱠᱮᱴᱚᱬᱮ ᱨᱮ ᱟᱞᱚ ᱠᱚ ᱯᱟᱲᱟᱣ ᱢᱟ, ᱚᱱᱟ ᱞᱟᱹᱜᱤᱫ ᱛᱮ ᱱᱚᱣᱟ ᱢᱮᱥᱮᱡᱽ ᱦᱚᱛᱮᱡ ᱛᱮ ᱟᱡ ᱫᱤᱥᱚᱢ ᱦᱚᱲ ᱴᱷᱮᱱ ᱵᱮᱣᱨᱟᱭ ᱠᱩᱞ ᱟᱠᱟᱫᱟᱭ᱾ ᱥᱟᱶ ᱥᱟᱶᱛᱮ ᱟᱯᱮᱧ ᱞᱟᱹᱭ ᱟᱯᱮ ᱜᱮ, ᱱᱚᱣᱟ ᱡᱟᱦᱟᱸ ᱦᱳᱣᱟᱴᱥᱮᱯ ᱦᱮᱠ ᱵᱟᱵᱚᱫ ᱛᱮ ᱢᱚᱱᱛᱨᱤ ᱵᱟᱰᱟᱭ ᱛᱟᱭᱚᱢ ᱵᱚᱨᱫᱷᱚᱢᱟᱱ ᱦᱚᱱᱚᱛ ᱨᱮᱭᱟᱜ ᱥᱟᱭᱵᱟᱨ ᱠᱨᱟᱭᱤᱢ ᱵᱨᱟᱧᱪ ᱨᱮ ᱠᱚᱱᱴᱟᱠᱴ ᱠᱮᱫᱟᱭ᱾ ᱱᱚᱣᱟ ᱡᱳᱜᱟᱡᱳᱜᱽ ᱛᱟᱭᱚᱢ ᱜᱮ ᱯᱩᱞᱤᱥ ᱱᱤᱛ ᱛᱩᱱᱠᱷᱤ ᱨᱮᱠᱚ ᱪᱷᱩᱴᱟᱹᱣ ᱟᱠᱟᱱᱟ᱾ ᱢᱚᱱᱛᱨᱤᱭᱟᱜ ᱦᱳᱣᱟᱴᱥᱮᱯ ᱮᱠᱟᱣᱩᱱᱴ ᱢᱟ ᱦᱮᱠ ᱠᱟᱱ ᱛᱟᱭᱟ, ᱢᱮᱱᱠᱷᱟᱱ ᱟᱯᱮᱭᱟᱜ ᱥᱳᱥᱟᱞ ᱢᱤᱰᱤᱭᱟ, ᱵᱮᱝᱠ ᱮᱠᱟᱣᱩᱱᱴ ᱟᱨ ᱵᱟᱝ ᱟᱨᱦᱚᱸ ᱡᱟᱦᱟᱸ ᱛᱤᱱᱟᱹᱜ ᱜᱮ ᱥᱳᱥᱟᱞ ᱥᱟᱭᱤᱴ ᱠᱚ ᱢᱮᱱᱟᱜ ᱟᱠᱟᱫᱼᱟ, ᱱᱚᱣᱟ ᱠᱚ ᱪᱮᱠᱟ ᱯᱮ ᱨᱩᱠᱷᱤᱭᱟᱹ ᱫᱚᱦᱚᱭᱟ, ᱱᱚᱣᱟ ᱵᱟᱵᱚᱛ ᱛᱮ ᱟᱯᱮ ᱥᱟᱢᱮᱞᱟᱭ ᱥᱟᱺᱦᱤᱡ ᱛᱤᱧ ᱞᱟᱹᱭ ᱟᱯᱮᱭᱟ᱾ ᱟᱯᱮ ᱥᱟᱱᱟᱢ ᱦᱚᱲ ᱯᱮ ᱵᱟᱲᱟᱭ ᱫᱟᱲᱮᱭᱟᱜ ᱠᱟᱱᱟ ᱡᱮ ᱟᱵᱚ ᱥᱟᱱᱟᱢ ᱦᱚᱲ ᱜᱮ ᱥᱢᱟᱨᱴ ᱯᱷᱳᱱ ᱥᱟᱞᱟᱜ ᱠᱟᱱᱮᱠᱴ ᱜᱮᱭᱟᱵᱚᱱ, ᱢᱮᱱᱫᱚ ᱟᱵᱚᱣᱟᱜ ᱵᱮᱝᱠ ᱮᱠᱟᱣᱩᱱᱴ ᱠᱷᱚᱱ ᱮᱛᱚᱦᱚᱵ ᱠᱟᱛᱮ ᱟᱵᱚᱣᱟᱜ ᱥᱟᱱᱟᱢ ᱥᱳᱥᱟᱞ ᱥᱟᱭᱤᱴ ᱨᱮᱭᱟᱜ ᱯᱟᱥᱣᱟᱨᱰ ᱠᱷᱚᱱ ᱮᱛᱚᱦᱚᱵ ᱠᱟᱛᱮ ᱥᱟᱱᱟᱢ ᱞᱮᱠᱟᱱᱟᱜ ᱰᱤᱴᱮᱞᱥ ᱨᱮᱭᱟᱜ ᱮᱠᱥᱮᱥ ᱫᱚ ᱢᱳᱵᱟᱭᱤᱞ ᱨᱮ ᱠᱟᱱᱮᱠᱴ ᱛᱟᱦᱮᱱᱟ᱾ ᱟᱨ ᱱᱚᱣᱟ ᱢᱳᱵᱟᱭᱤᱞ ᱨᱮᱭᱟᱜ ᱮᱠᱥᱮᱥ ᱠᱩᱢᱵᱽᱲᱩ ᱞᱟᱹᱜᱤᱫ ᱛᱮ ᱟᱹᱰᱤ ᱫᱷᱟᱣ ᱜᱮ ᱦᱮᱠᱟᱨ ᱠᱩᱨᱩᱢᱩᱴᱩᱭ ᱛᱟᱦᱮᱱᱟᱠᱚ᱾ ᱢᱮᱱᱠᱷᱟᱱ ᱟᱯᱮᱭᱟᱜ ᱮᱠᱥᱮᱥ ᱟᱨ ᱵᱟᱝ ᱟᱯᱮᱭᱟᱜ ᱢᱳᱵᱟᱭᱤᱞ ᱡᱟᱛᱮ ᱟᱞᱚ ᱦᱮᱠᱚᱜ ᱢᱟ, ᱚᱱᱟ ᱞᱟᱹᱜᱤᱫ ᱛᱮ ᱠᱚᱭᱮᱠᱴᱤ ᱠᱟᱛᱷᱟ ᱢᱮᱱᱟᱜ ᱟᱠᱟᱫᱼᱟ ᱡᱟᱦᱟᱸ ᱟᱯᱮ ᱯᱟᱞᱚᱱ ᱦᱩᱭᱩᱜ ᱛᱟᱯᱮᱭᱟ᱾ ᱟᱯᱮ ᱛᱤᱥ ᱦᱚᱸ ᱟᱯᱮᱭᱟᱜ ᱵᱷᱮᱨᱤᱯᱷᱤᱠᱮᱥᱚᱱ ᱠᱳᱰ ᱮᱴᱟᱜ ᱦᱚᱲ ᱟᱞᱚ ᱯᱮ ᱮᱢᱟ ᱠᱚᱣᱟ᱾ ᱫᱚᱥᱟᱨ ᱦᱩᱭᱩᱜ ᱠᱟᱱᱟ, ᱟᱯᱮ ᱛᱤᱥ ᱦᱚᱸ ᱱᱚᱝᱠᱟᱱᱟᱜ ᱞᱤᱝᱠ ᱟᱞᱚ ᱯᱮ ᱠᱞᱤᱠᱟ ᱡᱟᱦᱟᱸ ᱦᱚᱛᱮᱡ ᱛᱮ ᱟᱯᱮᱭᱟᱜ ᱮᱠᱥᱮᱥ ᱪᱟᱞᱟᱣ ᱫᱟᱲᱮᱭᱟᱜᱼᱟ ᱦᱮᱠᱟᱨ ᱴᱷᱮᱱ᱾ ᱛᱮᱥᱟᱨ ᱦᱩᱭᱩᱜ ᱠᱟᱱᱟ, ᱛᱤᱥ ᱦᱚᱸ ᱡᱩᱫᱤ ᱟᱢ ᱟᱢᱟᱜ ᱯᱷᱳᱱ ᱮᱴᱟᱜ ᱦᱚᱲ ᱵᱮᱵᱚᱦᱟᱨ ᱞᱟᱹᱜᱤᱫ ᱛᱮ ᱮᱢ ᱟᱠᱟᱫᱮᱭᱟᱢ, ᱡᱟᱦᱟᱸᱭ ᱟᱢ ᱵᱟᱢ ᱵᱟᱲᱟᱭᱮᱭᱟ, ᱟᱢ ᱟᱢᱟᱜ ᱥᱟᱱᱟᱢ ᱮᱯ ᱨᱮ, ᱟᱢ ᱟᱢᱟᱜ ᱥᱟᱱᱟᱢ ᱯᱷᱳᱞᱰᱟᱨ ᱨᱮ ᱯᱟᱥᱣᱟᱨᱰ ᱞᱟᱜᱟᱣ ᱠᱟᱛᱮ ᱫᱚᱦᱚ ᱠᱟᱜ ᱢᱮ᱾ ᱱᱚᱣᱟ ᱠᱚ ᱠᱚᱭᱮᱠᱴᱤ ᱵᱮᱥᱤᱠ ᱜᱟᱭᱤᱰᱞᱟᱭᱤᱱ ᱢᱮᱱᱟᱜ ᱟᱠᱟᱫᱼᱟ, ᱡᱟᱦᱟᱸ ᱠᱚ ᱡᱩᱫᱤᱢ ᱯᱟᱞᱚᱱ ᱞᱮᱠᱷᱟᱱ ᱫᱟᱨᱟᱭ ᱠᱟᱱ ᱚᱠᱛᱚ ᱨᱮ ᱟᱢᱟᱜ ᱢᱳᱵᱟᱭᱤᱞ ᱛᱤᱥ ᱦᱚᱸ ᱵᱟᱝ ᱦᱮᱠᱚᱜ ᱛᱟᱢᱟ᱾ ᱵᱟᱸᱠᱩᱲᱟ ᱠᱷᱚᱱ ᱥᱤᱫᱩ ᱢᱟᱨᱰᱤᱭᱟᱜ ᱨᱤᱯᱳᱨᱴ, ᱴᱨᱟᱭᱤᱵᱽ ᱴᱤᱵᱷᱤ᱾